ᱥᱮᱨᱢᱟ ᱪᱮᱛᱟᱱ ᱛᱩᱞ ᱠᱟᱹᱧ ᱠᱟᱱᱟ, ᱞᱟᱥᱴ ᱨᱮᱱᱟᱜ ᱟᱲᱟᱜ ᱜᱤᱰᱤ ᱜᱚᱫ ᱠᱟᱹᱧᱟ᱾ ᱵᱟᱝ, ᱟᱵᱚ ᱡᱟᱦᱟᱸ ᱛᱤᱱᱟᱹᱜ ᱵᱷᱳᱨ ᱱᱚᱣᱟ ᱥᱟᱸᱦᱮᱫ ᱢᱮᱱᱟᱜᱼᱟ᱾ ᱚᱱᱟ ᱠᱟᱴᱟ ᱢᱟᱛᱟᱢ ᱚᱱᱟ ᱵᱟᱺᱫᱤ ᱜᱩᱰᱱᱟᱹᱣ ᱞᱮᱠᱟ ᱜᱮ ᱧᱮᱞᱚᱜ ᱠᱟᱱ ᱫᱚ᱾ ᱢᱟᱱᱮ ᱟᱢ ᱞᱮᱠᱟᱱ ᱠᱚᱲᱟ ᱫᱚᱨᱠᱟᱨ, ᱢᱟᱱᱮ ᱵᱟᱨ ᱯᱮ ᱫᱤᱱ ᱫᱟᱠᱟ ᱵᱟᱢ ᱡᱚᱢ ᱜᱚᱫ ᱨᱮᱦᱚᱸᱢ ᱛᱟᱦᱮᱸ ᱫᱟᱲᱮᱭᱟᱜᱼᱟ ᱵᱟᱧᱪᱟᱣ᱾ ᱦᱟᱹᱱᱤ ᱥᱟᱞᱟᱜ ᱮᱢ ᱡᱚᱲᱤᱧ ᱠᱟᱱᱟ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱦᱟᱸᱜ 21 ᱛᱟᱹᱨᱤᱠᱷ ᱠᱟᱱᱟ, ᱢᱮᱱᱫᱚ ᱦᱟᱸᱜ ᱜᱩᱨᱩᱵᱟᱨ ᱛᱟᱵᱚᱱ, ᱟᱨ ᱦᱮᱡ ᱦᱩᱭ ᱟᱠᱟᱱᱟ ᱱᱟᱦᱟᱜ ᱛᱟᱵᱚᱱ ᱡᱷᱟᱲᱠᱷᱚᱸᱰ ᱫᱤᱥᱚᱢ ᱢᱚᱡᱽᱜᱟ᱾ ᱟᱨ ᱴᱟᱭᱤᱢ ᱫᱚ ᱱᱟᱦᱟᱜ ᱥᱟᱰᱮᱭᱮᱱᱟ 3:46 ᱛᱟᱵᱚᱱ᱾ ᱟᱨ ᱟᱞᱮ ᱟᱹᱛᱩ ᱠᱷᱚᱱᱟᱜ ᱫᱚ ᱱᱟᱦᱟᱜ ᱡᱟᱹᱥᱛᱤ ᱵᱟᱭ ᱥᱟᱺᱜᱤᱧᱟ ᱛᱟᱵᱚᱱ, ᱟᱨ ᱚᱱᱟ ᱦᱤᱥᱟᱹᱵ ᱛᱮ ᱱᱟᱦᱟᱜ ᱦᱮᱡ ᱦᱩᱭ ᱟᱠᱟᱱᱟ᱾ ᱟᱨ ᱟᱞᱮ ᱟᱹᱛᱩ ᱥᱩᱨ ᱨᱮᱱᱟᱜ ᱴᱤᱢ ᱠᱟᱱᱟ ᱛᱟᱵᱚᱱ ᱱᱟᱦᱟᱜ, ᱟᱨ ᱡᱟᱦᱟᱸ ᱟᱞᱮ ᱟᱹᱛᱩ ᱨᱮᱱᱟᱜ ᱥᱩᱨ ᱨᱮᱱᱟᱜ ᱴᱤᱢ ᱱᱟᱦᱟᱜ ᱡᱟᱦᱟᱸ ᱱᱮᱰᱮ ᱠᱚ ᱟᱹᱜᱩ ᱟᱠᱟᱫᱼᱟ, ᱚᱱᱟ ᱫᱚ ᱱᱟᱦᱟᱜ ᱢᱟᱱᱮ ᱦᱟᱸᱰᱮ ᱱᱟᱰᱮᱱ ᱠᱚ ᱯᱞᱮᱭᱟᱨ ᱢᱮᱥᱟᱢᱤᱥᱤ ᱠᱟᱛᱮ ᱱᱟᱦᱟᱜ ᱠᱚ ᱟᱹᱜᱩ ᱟᱠᱟᱫ ᱠᱚᱣᱟ᱾ ᱟᱫᱚ ᱩᱱᱠᱩ ᱯᱞᱮᱭᱟᱨ ᱠᱚ ᱱᱟᱦᱟᱜ ᱤᱧ ᱫᱮᱠᱷᱟᱣ ᱯᱮᱭᱟ ᱛᱟᱵᱚᱱ, ᱢᱟᱱᱮ ᱪᱤᱱᱦᱟᱹᱣ ᱟᱠᱟᱫ ᱠᱚᱜᱮᱭᱟ ᱱᱟᱦᱟᱜ ᱯᱮ᱾ ᱮᱱᱠᱷᱟᱱ ᱟᱞᱮ ᱟᱹᱛᱩ ᱥᱩᱨ ᱨᱮᱱᱟᱜ ᱴᱤᱢ ᱠᱟᱱᱟ ᱪᱮ, ᱟᱨ ᱢᱤᱛᱟᱹᱧ ᱠᱟᱱᱟ ᱠᱚ ᱵᱟᱢ ᱠᱷᱮᱞ ᱨᱮᱦᱚᱸᱢ ᱵᱟᱲᱟᱭᱟᱠᱚ ᱦᱚᱲᱢᱚ ᱰᱮᱢᱮᱡᱽ ᱜᱮᱭᱟ, ᱮᱱᱠᱷᱟᱱ ᱫᱚ ᱟᱫᱚ ᱠᱚ ᱢᱤᱛᱟᱹᱧ ᱠᱟᱱᱟ ᱠᱷᱮᱞ ᱠᱚᱫᱚ ᱟᱞᱚᱢ ᱠᱷᱮᱞᱟ, ᱱᱚᱝᱠᱟ ᱜᱮ ᱮᱭᱥᱮ ᱜᱮ ᱦᱮᱡ ᱧᱚᱜᱚᱜ ᱢᱮ᱾ ᱟᱫᱚ ᱚᱱᱟ ᱦᱤᱥᱟᱹᱵ ᱛᱮ ᱱᱟᱦᱟᱜ ᱦᱮᱡ ᱦᱩᱭ ᱟᱠᱟᱱᱟ, ᱟᱠᱚᱣᱟᱜ ᱠᱟᱛᱷᱟ ᱦᱚᱸᱧ ᱫᱚᱦᱚ ᱧᱚᱜ ᱟᱠᱟᱫᱼᱟ᱾ ᱟᱨ ᱟᱞᱮ ᱟᱹᱛᱩ ᱥᱩᱨ ᱨᱮᱱᱟᱜ ᱴᱤᱢ ᱠᱟᱱᱟ ᱪᱮ, ᱟᱨ ᱵᱟᱢ ᱦᱤᱡᱩᱜ ᱛᱮᱦᱚᱸ ᱟᱹᱲᱤᱥᱚᱜ, ᱢᱟᱱᱮ ᱟᱹᱲᱤᱥᱚᱜᱼᱟ ᱠᱚ᱾ ᱟᱫᱚ ᱡᱚᱵᱚᱨ ᱡᱚᱥᱛᱤ ᱢᱟᱱᱮ ᱪᱮᱫ ᱞᱮᱠᱟ ᱢᱤᱛᱟᱹᱧ ᱠᱟᱱᱟ ᱠᱚ, ᱥᱮᱱᱚᱜ ᱢᱮᱜᱮ ᱡᱟᱦᱟᱸ ᱞᱮᱠᱟ ᱛᱮᱜᱮ᱾ ᱚᱱᱟ ᱦᱤᱥᱟᱹᱵ ᱛᱮ ᱱᱟᱦᱟᱜ ᱦᱮᱡ ᱠᱟᱛᱮ ᱱᱟᱦᱟᱜ ᱱᱚᱜᱼᱚᱭ ᱱᱟᱦᱟᱜ ᱢᱚᱡᱽᱜᱟ ᱨᱮ ᱥᱮᱴᱮᱨ ᱠᱟᱛᱮ ᱱᱟᱦᱟᱜ 3:46 ᱴᱟᱭᱤᱢ ᱫᱚ ᱥᱟᱰᱮ ᱟᱠᱟᱱᱟ᱾ ᱟᱨ ᱠᱚᱲᱟ ᱠᱚ ᱱᱟᱦᱟᱜ ᱤᱧ ᱫᱮᱠᱷᱟᱣ ᱧᱚᱜ ᱮᱫ ᱠᱚᱣᱟ, ᱱᱮᱛᱮ ᱨᱮ ᱢᱮᱱᱟᱭᱟ ᱜᱷᱚᱱᱥᱭᱟᱢ ᱫᱟ, ᱟᱨ ᱟᱹᱰᱤ ᱫᱤᱱ ᱯᱚᱨᱮ ᱜᱷᱚᱱᱥᱭᱟᱢ ᱫᱟᱫᱟ ᱥᱟᱞᱟᱜ ᱧᱟᱯᱟᱢ ᱦᱩᱭᱩᱜ ᱠᱟᱱᱟ᱾ ᱜᱷᱚᱱᱥᱭᱟᱢ ᱫᱟ, ᱡᱚᱦᱟᱨ ᱜᱮ᱾ ᱡᱚᱦᱟᱨ ᱜᱮ ᱥᱟᱱᱟᱢ ᱠᱚ᱾ ᱟᱨ ᱟᱞᱮ ᱞᱮ ᱟᱥᱟᱭᱟ ᱡᱮ ᱡᱚᱞᱫᱤ ᱵᱮᱥᱚᱜ ᱢᱮ᱾ ᱟᱢᱟᱜ ᱟᱥᱤᱨᱵᱟᱫᱽ ᱤᱧ ᱧᱟᱢᱟ, ᱢᱟᱱᱮ ᱫᱚ ᱤᱧ ᱫᱚ ᱯᱩᱨᱟᱹᱧ ᱠᱮᱴᱮᱡ ᱩᱛᱟᱹᱨᱚᱜᱼᱟ, ᱢᱮᱬᱦᱮᱫ ᱞᱮᱠᱟᱧ ᱠᱮᱴᱮᱡ ᱩᱛᱟᱹᱨᱚᱜᱼᱟ᱾ ᱟᱪᱪᱷᱟ, ᱚᱱᱟ ᱜᱮᱞᱮ ᱠᱷᱚᱡᱚᱜ ᱠᱟᱱᱟ, ᱵᱮᱥᱚᱜ ᱢᱮ ᱡᱚᱞᱫᱤ᱾ ᱦᱳᱭ᱾ ᱟᱨ ᱟᱹᱰᱤ ᱰᱷᱮᱨ ᱯᱷᱮᱱ ᱯᱷᱚᱞᱳᱭᱤᱝ ᱠᱚ ᱟᱢ ᱠᱚ ᱩᱭᱦᱟᱹᱨᱮᱫ ᱢᱮ ᱛᱟᱦᱮᱸᱫ᱾ ᱢᱮᱱᱟ ᱠᱚ, "ᱚᱠᱟᱭᱮᱱᱟ ᱜᱷᱚᱱᱥᱭᱟᱢ ᱫᱟᱫᱟ, ᱵᱟᱢ ᱫᱮᱠᱷᱟᱭ ᱠᱟᱱ ᱫᱚ ᱱᱮᱛᱟᱨ ᱢᱟ ᱵᱷᱤᱰᱤᱭᱳ ᱨᱮᱢᱟ, ᱚᱠᱟᱭᱮᱱᱟ, ᱚᱠᱟ ᱫᱚ ᱵᱟᱝᱟ?" ᱟᱫᱚ ᱟᱢ ᱥᱟᱞᱟᱜ ᱧᱟᱯᱟᱢ ᱜᱮ ᱵᱟᱭ ᱦᱩᱭᱩᱜ ᱠᱟᱱᱟ᱾ ᱟᱢ ᱢᱮᱱᱟᱢᱟ ᱵᱮᱰ ᱨᱮ, ᱤᱧ ᱢᱮᱱᱟᱹᱧᱟ ᱱᱚᱜᱼᱚᱭ ᱜᱚᱴᱟᱧ ᱠᱷᱮᱞ ᱵᱟᱲᱟᱭᱟ, ᱪᱤᱠᱟ ᱞᱟᱝ ᱧᱟᱯᱟᱢᱟ? ᱦᱳᱭ ᱛᱚ᱾ ᱟᱫᱚ ᱱᱤᱛᱚᱜ ᱤᱧ ᱩᱭᱦᱟᱹᱨᱮᱫᱼᱟ ᱡᱮ ᱧᱟᱯᱟᱢ ᱫᱟᱲᱮᱭᱟᱜᱼᱟ ᱞᱟᱝ, ᱪᱤᱠᱟᱹᱛᱮ ᱵᱮᱥ ᱮᱱᱟᱢ? ᱦᱳᱭ, ᱱᱤᱛᱚᱜ ᱢᱟ ᱱᱟᱦᱟᱜ ᱵᱮᱥ ᱤᱫᱤᱜ ᱠᱟᱹᱱᱟᱹᱧ᱾ ᱦᱚᱲᱢᱚ ᱢᱟᱧ ᱧᱮᱞᱮᱫᱼᱟ, ᱱᱤᱛᱚᱜ ᱢᱟ ᱵᱚᱰᱤ ᱥᱴᱤᱞ ᱵᱚᱰᱤ ᱞᱮᱠᱟ, ᱱᱤᱛᱚᱜ ᱥᱴᱤᱞ ᱵᱚᱰᱤ ᱞᱮᱠᱟ᱾ ᱦᱳᱭ᱾ ᱥᱴᱤᱞ ᱠᱟ ᱵᱚᱰᱤ ᱞᱳᱦᱟ ᱠᱟ ᱪᱷᱟᱹᱛᱤ᱾ ᱦᱮᱸ᱾ ᱯᱩᱝᱥᱟ ᱠᱟ ᱫᱤᱞ ᱠᱚᱲᱟ ᱠᱟᱱ ᱛᱤᱧ ᱤᱧ ᱦᱚᱸ᱾ ᱟᱫᱚ ᱟᱹᱰᱤ ᱦᱤᱨᱳᱢ ᱧᱮᱞᱚᱜ ᱠᱟᱱᱟ᱾ ᱦᱤᱨᱳ ᱜᱮ ᱧᱮᱞᱚᱜ ᱠᱟᱱᱟ᱾ ᱦᱮᱸ᱾ ᱩᱱᱟᱹᱜ ᱟᱞᱚᱢ ᱥᱟᱨᱦᱟᱣᱤᱧᱟ᱾ ᱥᱮᱨᱢᱟ ᱪᱮᱛᱟᱱ ᱛᱩᱞ ᱠᱟᱹᱧ ᱠᱟᱱᱟ, ᱞᱟᱥᱴ ᱨᱮᱱᱟᱜ ᱟᱲᱟᱜ ᱜᱤᱰᱤ ᱜᱚᱫ ᱠᱟᱹᱧᱟ᱾ ᱟᱵᱚ ᱡᱟᱦᱟᱸ ᱛᱤᱱᱟᱹᱜ ᱵᱷᱳᱨ ᱱᱚᱣᱟ ᱥᱟᱸᱦᱮᱫ ᱢᱮᱱᱟᱜᱼᱟ, ᱡᱟᱦᱟᱸ ᱛᱤᱱᱟᱹᱜ ᱵᱷᱳᱨ ᱪᱟᱞᱟᱜ ᱠᱟᱱᱟ, ᱤᱱᱟᱹᱜ ᱵᱷᱳᱨ ᱫᱚ ᱟᱵᱚ ᱵᱚᱭᱦᱟ ᱟᱵᱚ ᱜᱮᱵᱚ ᱛᱟᱦᱮᱱᱟ᱾ ᱦᱳᱭ, ᱦᱳᱭ, ᱚᱱᱟ ᱢᱟ ᱥᱟᱹᱨᱤ ᱠᱟᱛᱷᱟ, ᱮᱠᱫᱚᱢ ᱟᱹᱰᱤ ᱴᱷᱤᱠ ᱠᱟᱛᱷᱟ᱾ ᱟᱨ ᱜᱚᱡ ᱞᱮᱱᱠᱷᱟᱱ ᱵᱟᱠᱚ ᱧᱮᱞᱮᱫ ᱵᱚᱱᱟ᱾ ᱚᱱᱟ ᱢᱟ ᱥᱟᱹᱨᱤ ᱠᱟᱛᱷᱟ ᱜᱮ, ᱡᱤᱣᱤ ᱡᱤᱵᱚᱱ ᱫᱚ ᱵᱟᱨ ᱯᱮ ᱫᱤᱱ ᱵᱟᱠᱷᱨᱟ ᱜᱮ ᱢᱮᱱᱟᱜ ᱵᱚᱱᱟ᱾ ᱟᱫᱚ ᱯᱩᱨᱟᱹᱯᱩᱨᱤ ᱠᱚ ᱨᱮᱰᱤᱭᱮᱱᱟ ᱛᱟᱵᱚᱱ ᱠᱚᱲᱟ ᱠᱚ᱾ ᱱᱚᱜᱼᱚᱭ ᱱᱚᱝᱠᱟ ᱱᱟᱜ ᱱᱮᱛᱟᱨ ᱢᱮᱱᱟᱜᱼᱟ᱾ ᱟᱪᱪᱷᱟ, ᱟᱨᱚ ᱞᱟᱝ ᱧᱟᱯᱟᱢᱟ ᱱᱤᱛᱚᱜ, ᱪᱚᱞᱚ, ᱧᱟᱯᱟᱢᱟᱞᱟᱝ᱾ ᱢᱟ ᱵᱟᱲᱟᱭ ᱞᱟᱹᱜᱤᱫ ᱦᱩᱭᱩᱜᱼᱟ᱾ ᱟᱫᱚ ᱫᱟ, ᱟᱢ ᱜᱮ ᱵᱟᱢ ᱠᱷᱮᱞ ᱠᱟᱱᱟ, ᱠᱟᱹᱡ ᱫᱩᱠ ᱵᱩᱡᱷᱟᱹᱜ ᱠᱟᱱᱟ᱾ ᱟᱹᱰᱤ ᱠᱚᱰᱨᱟᱢ ᱥᱟᱯᱲᱟᱣᱮᱱᱟ, ᱟᱨ ᱚᱱᱟ ᱡᱟᱸᱜᱟ ᱢᱟᱛᱟᱢ, ᱚᱱᱟ ᱠᱟᱴᱟ ᱢᱟᱛᱟᱢ, ᱚᱱᱟ ᱵᱟᱺᱫᱤ ᱜᱩᱰᱱᱟᱹᱣ ᱞᱮᱠᱟ ᱜᱮ ᱧᱮᱞᱚᱜ ᱠᱟᱱ ᱫᱚ᱾ ᱱᱚᱣᱟ ᱫᱚ ᱚᱱᱟ ᱫᱚ ᱵᱩᱨᱩ ᱨᱮ ᱚᱱᱟ ᱟᱬᱜᱚ ᱨᱟᱠᱟᱵ᱾ ᱱᱚᱣᱟ ᱫᱚ ᱛᱮᱭᱟᱨ ᱟᱠᱟᱱᱟ, ᱵᱩᱡᱷᱟᱹᱣ? ᱟᱪᱪᱷᱟ, ᱟᱬᱜᱚ ᱨᱟᱠᱟᱵ᱾ ᱦᱮᱸ᱾ ᱵᱟᱵᱟ᱾ ᱟᱨ ᱱᱮᱛᱟᱨ ᱢᱮᱱᱟᱭᱟ ᱢᱟᱰᱨᱩᱥ ᱵᱚᱠᱚᱧ, ᱡᱚᱦᱟᱨ ᱜᱮ᱾ ᱟᱨ ᱪᱮᱫ ᱞᱮᱠᱟ, ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ᱾ ᱟᱨ ᱴᱷᱤᱠ ᱜᱮᱭᱟ, ᱢᱮᱱᱟᱜ ᱛᱚ ᱱᱟᱯᱟᱭ ᱜᱮ? ᱱᱟᱯᱟᱭ ᱜᱮ᱾ ᱟᱢ ᱢᱟ ᱯᱷᱤᱴ ᱨᱮᱜᱮᱢ ᱛᱟᱦᱮᱸ ᱠᱚᱜ ᱜᱮᱭᱟ᱾ ᱤᱧ ᱫᱚ ᱢᱟᱱᱮ ᱟᱢ ᱞᱮᱠᱟᱱ ᱠᱚᱲᱟ ᱫᱚᱨᱠᱟᱨ, ᱢᱟᱱᱮ ᱵᱟᱨ ᱯᱮ ᱫᱤᱱ ᱫᱟᱠᱟ ᱵᱟᱢ ᱡᱚᱢ ᱜᱚᱫ ᱨᱮᱦᱚᱸᱢ ᱛᱟᱦᱮᱸ ᱫᱟᱲᱮᱭᱟᱜᱼᱟ ᱵᱟᱧᱪᱟᱣ᱾ ᱦᱟᱹᱱᱤ ᱥᱟᱞᱟᱜ ᱮᱢ ᱡᱚᱲᱤᱧ ᱠᱟᱱᱟ᱾ ᱵᱟᱝ, ᱚᱱᱟ ᱤᱧ ᱠᱩᱥᱤᱭᱟᱜᱼᱟ᱾ ᱚᱠᱚᱭ ᱥᱟᱞᱟᱜ ᱮᱢ ᱡᱚᱲᱤᱧ ᱠᱟᱱᱟ ᱢᱟᱥᱮ? ᱚᱠᱚᱭ ᱥᱟᱞᱟᱜ ᱵᱟᱹᱧ ᱡᱚᱲᱮᱫ ᱢᱮᱭᱟ? ᱯᱟᱯᱟ ᱠᱤᱯᱟᱨ ᱵᱷᱚᱫᱨᱚ ᱪᱷᱟᱹᱯᱨᱤ ᱞᱮᱠᱟᱢ ᱤᱭᱟᱹ ᱠᱤᱫᱤᱧᱟ ᱤᱧ ᱦᱚᱸ᱾ ᱵᱟᱝᱟ, ᱵᱟᱝᱟ, ᱚᱱᱠᱟ ᱫᱚ ᱵᱟᱝᱟ, ᱟᱢ ᱫᱚ ᱟᱹᱰᱤ ᱵᱮᱥ ᱠᱚᱲᱟ ᱠᱟᱱᱟᱢ᱾ ᱟᱨ ᱱᱚᱛᱮ ᱨᱮ ᱢᱮᱱᱟᱭᱟ ᱜᱩᱢᱚᱱ ᱫᱟ᱾ ᱜᱩᱢᱚᱱ ᱫᱟ, ᱡᱚᱦᱟᱨ ᱜᱮ᱾ ᱟᱨ ᱪᱮᱫ ᱞᱮᱠᱟ, ᱴᱷᱤᱠ ᱜᱮ ᱢᱮᱱᱟᱢᱟ ᱛᱚ? ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱨ ᱱᱚᱜᱼᱚ ᱱᱚᱝᱠᱟ ᱛᱟᱵᱚᱱ ᱥᱮᱨᱢᱟ ᱥᱮᱫ ᱫᱟᱜ ᱧᱩᱨ ᱜᱚᱫᱚᱜᱼᱟ ᱢᱤᱫᱴᱟᱜ ᱵᱟᱨᱭᱟ, ᱟᱨ ᱠᱚᱲᱟ ᱠᱚ ᱦᱟᱱᱛᱮ ᱨᱮ ᱢᱮᱱᱟᱜ ᱠᱚᱜᱮᱭᱟ᱾ ᱟᱫᱚ ᱫᱟᱫᱟ ᱡᱚᱦᱟᱨ᱾ ᱡᱚᱦᱟᱨ, ᱡᱚᱦᱟᱨ᱾ ᱟᱨ ᱠᱮᱢᱚᱱ ᱵᱷᱟᱞᱚ? ভালো, ভালো। आज कितना गोल मारेगा? वो देखते हैं। देखते हैं, टाइम बताएगा। हाँ। ᱟᱪᱪᱷᱟ, ᱴᱷᱤᱠ ᱦᱮ᱾ ᱟᱨ ᱱᱮᱛᱟᱨ ᱱᱟᱦᱟᱜ ᱢᱮᱱᱟᱜ ᱠᱚ ᱛᱟᱵᱚᱱ ᱵᱞᱟᱠ ᱴᱟᱭᱜᱟᱨ ᱠᱚᱲᱟ, ᱟᱨ ᱦᱮᱡ ᱟᱠᱟᱱᱟ ᱠᱚ ᱛᱮᱦᱮᱧ᱾ ᱟᱨ ᱱᱮᱛᱟᱨ ᱫᱚ ᱢᱮᱱᱟᱭᱟ ᱥᱚᱢᱨᱟ ᱫᱟ᱾ आपका नाम ᱥᱚᱢᱨᱟ ᱫᱟ ᱦᱮ, ᱥᱚᱢᱨᱟ ᱫᱟ ᱦᱮ ᱱᱟ? ᱢᱩᱱᱰᱟ᱾ ᱥᱚᱢᱨᱟ ᱢᱩᱱᱰᱟ᱾ ᱟᱪᱪᱷᱟ, ᱴᱷᱤᱠ ᱦᱮ ᱫᱟ᱾ ᱱᱮᱛᱟᱨ ᱨᱮ ᱢᱮᱱᱟᱭᱟ ᱫᱟᱫᱟ᱾ ᱠᱚᱲᱟ ᱠᱚ ᱱᱟᱜ ᱱᱚᱜᱼᱚ ᱱᱚᱝᱠᱟ ᱯᱨᱮᱠᱴᱤᱥ ᱥᱟᱡᱟᱣ ᱥᱟᱯᱲᱟᱣ ᱨᱮᱰᱤ ᱦᱩᱭ ᱱᱟᱠᱚ᱾ ᱡᱚᱦᱟᱨ ᱜᱮ ᱫᱟᱫᱟ, ᱫᱟᱫᱟ ᱠᱚ᱾ ᱡᱚᱦᱟᱨ᱾ ᱱᱮᱛᱟᱨ ᱢᱮᱱᱟᱜᱼᱟ ᱥᱚᱧᱡᱤᱛ ᱵᱚᱠᱚᱧ᱾ ᱵᱚᱠᱚᱧ, ᱴᱷᱤᱠ ᱜᱮᱭᱟᱢ ᱛᱚ? ᱦᱳᱭ, ᱴᱷᱤᱠ ᱜᱮᱭᱟ᱾ ᱴᱟᱴᱟ ᱥᱴᱤᱞ ᱯᱞᱮᱭᱟᱨ ᱠᱟᱱᱟ ᱱᱟᱦᱟᱜ, ᱱᱚᱣᱟ ᱫᱷᱟᱣ JSA league ᱨᱮ ᱥᱟᱭᱤᱱ ᱟᱠᱟᱫ ᱱᱟᱦᱟᱜ᱾ ᱢᱮᱱᱫᱚ ᱨᱟᱭᱤᱴ ᱰᱤᱯᱷᱮᱱᱰᱟᱨ ᱠᱟᱱᱟᱭ ᱪᱮ ᱞᱮᱯᱷᱴ ᱰᱤᱯᱷᱮᱱᱰᱟᱨ? ᱨᱟᱭᱤᱴ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱢᱟ ᱥᱟᱡᱟᱜ ᱯᱮ ᱟᱨ ᱛᱮᱦᱮᱧ ᱫᱚ ᱫᱟᱲᱮ ᱠᱟᱛᱮᱫ ᱜᱮ ᱚᱰᱚᱠᱚᱜ ᱯᱮ, ᱦᱳᱭ ᱪᱮ? ᱴᱷᱤᱠ᱾ A few moments later. ᱟᱨ ᱛᱟᱵᱚᱱ ᱛᱮᱦᱮᱧᱟᱜ ᱠᱷᱮᱞ ᱫᱚ ᱯᱩᱨᱟᱹᱯᱩᱨᱤ ᱪᱟᱵᱟᱭᱮᱱᱟ ᱟᱨ ᱟᱹᱭᱩᱵ ᱦᱚᱸ ᱟᱹᱭᱩᱵ ᱜᱚᱫᱚᱜ ᱠᱟᱱᱟ᱾ ᱟᱨ ᱢᱟᱰᱨᱩᱥ ᱵᱚᱠᱚᱧ ᱱᱮᱛᱟᱨ ᱨᱮ ᱢᱮᱱᱟᱭᱟ᱾ ᱛᱮᱦᱮᱧ ᱫᱚ ᱱᱩᱭ ᱫᱚ ᱦᱟᱹᱡᱨᱤ ᱟᱛᱟᱝ ᱜᱮ ᱦᱮᱡ ᱞᱮᱱᱟ᱾ ᱛᱮᱦᱮᱧ ᱫᱚ ᱠᱷᱮᱞ ᱦᱚᱸ ᱵᱟᱭ ᱠᱷᱮᱞ ᱞᱮᱱᱟ᱾ ᱯᱩᱨᱟᱹ ᱠᱩᱥᱤ ᱨᱮ ᱢᱮᱱᱟᱹᱧᱟ᱾ ᱛᱮᱦᱮᱧ ᱫᱚ ᱢᱟᱱᱮ ᱫᱩᱲᱩᱵ ᱫᱩᱲᱩᱵ ᱛᱮ ᱦᱟᱹᱡᱨᱤ᱾ ᱦᱳᱭ᱾ ᱟᱨ ᱜᱷᱚᱱᱥᱭᱟᱢ ᱫᱟ ᱦᱚᱸ ᱛᱮᱦᱮᱧ ᱫᱚ ᱢᱩᱪᱟᱹᱫ ᱢᱩᱪᱟᱹᱫ ᱨᱮ ᱠᱷᱮᱞ ᱠᱮᱜᱼᱟ, ᱟᱫᱚ ᱯᱩᱭᱥᱟᱹ ᱦᱟᱛᱟᱣ ᱜᱮ ᱦᱮᱡ ᱯᱩᱭᱥᱟᱹ ᱦᱟᱛᱟᱣ ᱜᱮ᱾ ᱟᱫᱚ ᱴᱷᱤᱠ ᱜᱮᱭᱟ ᱛᱟᱵᱚᱱ, ᱱᱤᱛᱚᱜ ᱫᱚᱞᱮ ᱩᱴᱷᱟᱹᱣ ᱩᱛᱟᱹᱨᱚᱜᱼᱟ᱾ ᱟᱨ ᱴᱟᱭᱤᱢ ᱦᱚᱸ ᱪᱟᱵᱟᱭᱮᱱᱟ, ᱢᱤᱫᱴᱟᱝ ᱜᱳᱞ ᱛᱮ ᱱᱟᱦᱟᱜ ᱞᱮ ᱫᱟᱲᱮᱭᱮᱱᱟ᱾ ᱟᱨ ᱴᱮᱱᱴᱚ ᱯᱩᱥᱤ ᱴᱤᱢ ᱛᱮᱜᱮ ᱱᱟᱦᱟᱜ ᱦᱮᱡ ᱦᱩᱭ ᱞᱮᱱᱟ ᱛᱟᱵᱚᱱ᱾ ᱟᱨ ᱴᱮᱱᱴᱚ ᱯᱩᱥᱤ ᱢᱟ ᱱᱟᱦᱟᱜ ᱟᱞᱮ ᱟᱹᱛᱩ ᱠᱷᱚᱱᱟᱜ 6 ᱠᱤᱞᱳᱢᱤᱴᱟᱨ ᱦᱩᱭᱩᱜᱼᱟ ᱱᱟᱦᱟᱜ ᱥᱟᱺᱜᱤᱧ, ᱮᱱᱠᱷᱟᱱ ᱟᱞᱮ ᱟᱹᱛᱩ ᱥᱮᱫ ᱞᱮᱠᱟ ᱛᱮᱜᱮ ᱠᱚ ᱦᱤᱡᱩᱜ ᱥᱮᱱᱚᱜᱼᱟ, ᱮᱱᱠᱷᱟᱱ ᱩᱱᱠᱩᱣᱟᱜ ᱠᱟᱛᱷᱟ ᱵᱟᱢ ᱟᱸᱡᱚᱢ ᱛᱮᱢᱟ ᱵᱟᱭ ᱜᱟᱱᱚᱜ ᱠᱟᱱᱟ ᱪᱮ᱾ ᱮᱱᱠᱷᱟᱱ ᱚᱱᱟ ᱦᱤᱥᱟᱹᱵ ᱛᱮ ᱱᱟᱦᱟᱜ ᱴᱮᱱᱴᱚ ᱴᱤᱢ ᱛᱮᱫᱚ ᱦᱮᱡ ᱦᱩᱭ ᱞᱮᱱᱟ ᱛᱟᱵᱚᱱ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱟᱛᱟᱲ ᱠᱟᱜ ᱠᱟᱱᱟ᱾ ᱱᱤᱛᱚᱜ ᱫᱚ ᱱᱟᱦᱟᱜ ᱚᱲᱟᱜ ᱞᱮ ᱨᱩᱣᱟᱹᱲᱟ᱾ ᱟᱨ ᱴᱮᱱᱴᱚ ᱯᱩᱥᱤ ᱴᱤᱢ ᱛᱮ ᱱᱟᱦᱟᱜ ᱱᱚᱜᱼᱚᱭ ᱱᱚᱝᱠᱟ ᱜᱩᱢᱚᱱ ᱫᱟ ᱦᱚᱸ ᱦᱮᱡ ᱞᱮᱱᱟ᱾ ᱛᱮᱦᱮᱧ ᱫᱚ ᱜᱩᱢᱚᱱ ᱫᱟ ᱫᱚ ᱦᱟᱹᱡᱨᱤ ᱟᱛᱟᱝ ᱜᱮ ᱦᱮᱡ ᱞᱮᱱᱟ, ᱵᱟᱭ ᱠᱷᱮᱞ ᱞᱟᱜᱼᱟ᱾ ᱦᱮᱸ ᱥᱮ ᱜᱩᱢᱚᱱ ᱫᱟ, ᱛᱮᱦᱮᱧ ᱫᱚ ᱟᱨᱟᱢ ᱛᱮ ᱛᱮᱦᱮᱧ ᱫᱚ ᱴᱟᱠᱟ ᱧᱟᱢ ᱮᱱᱟ᱾ ᱴᱟᱠᱟ ᱧᱟᱢ ᱮᱱᱟ, ᱫᱩᱲᱩᱵ ᱠᱟᱛᱮ᱾ ᱟᱨ ᱨᱟᱢᱩ ᱫᱟ ᱱᱟᱦᱟᱜ ᱛᱮᱦᱮᱧ ᱫᱚ ᱢᱮᱱᱮᱡᱟᱨ ᱛᱟᱦᱮᱸ ᱞᱮᱱᱟᱭ ᱴᱮᱱᱴᱚ ᱯᱩᱥᱤ ᱴᱤᱢ ᱨᱮ᱾ ᱨᱟᱢᱩ ᱫᱟ ᱢᱮᱱᱮᱡᱟᱨ, ᱯᱷᱤᱡᱤᱭᱳ ᱥᱟᱫᱷᱩ᱾ ᱟᱨ ᱨᱟᱢᱩ ᱫᱟ, ᱠᱷᱚᱵᱚᱨ ᱠᱚ ᱞᱟᱹᱭ ᱧᱚᱜ ᱢᱮ, ᱪᱮᱫ ᱞᱮᱠᱟ? ᱱᱟᱯᱟᱭ ᱵᱟᱲᱟ ᱜᱮᱭᱟᱢ ᱛᱚ? ᱱᱟᱯᱟᱭ ᱵᱟᱲᱟ ᱜᱮ᱾ ᱚᱲᱟᱜ ᱠᱚᱨᱮ ᱱᱟᱯᱟᱭ ᱵᱟᱲᱟ ᱜᱮ? ᱡᱚᱛᱚ ᱦᱚᱲ ᱱᱟᱯᱟᱭ ᱵᱟᱲᱟ ᱜᱮ᱾ ᱟᱨ ᱤᱧ ᱥᱟᱫᱟ ᱢᱟ ᱱᱚᱣᱟ ᱵᱟᱨᱥᱤᱧ ᱢᱟ ᱱᱟᱦᱟᱜ ᱴᱷᱤᱠ ᱜᱮᱭᱟ ᱱᱤᱛᱚᱜ ᱢᱟ᱾ ᱦᱳᱭ, ᱠᱤᱪᱷᱩ ᱫᱤᱱ ᱜᱮ ᱴᱷᱤᱠ ᱵᱟᱭ ᱛᱟᱦᱮᱸ ᱞᱮᱱᱟ, ᱟᱫᱚ ᱱᱤᱛᱚᱜ ᱫᱚ ᱯᱩᱨᱟᱹ ᱳᱠᱮ ᱜᱮᱭᱟ᱾ ᱟᱨ ᱴᱷᱤᱠ ᱜᱮᱭᱟ ᱨᱟᱢᱩ ᱫᱟ, ᱱᱤᱛᱚᱜ ᱫᱚ ᱯᱮ ᱩᱴᱷᱟᱹᱣ ᱩᱛᱟᱹᱨᱚᱜᱼᱟ ᱛᱚᱵᱮ ᱱᱚᱣᱟ ᱜᱟᱹᱰᱤ ᱛᱮᱜᱮ? ᱱᱤᱛᱚᱜ ᱩᱴᱷᱟᱹᱣ ᱦᱩᱭᱩᱜ ᱜᱮᱭᱟ᱾ ᱩᱴᱷᱟᱹᱣ ᱩᱛᱟᱹᱨ᱾ ᱟᱨ ᱱᱮᱠᱥᱴ ᱢᱮᱪ ᱫᱚ ᱱᱟᱦᱟᱜ ᱛᱤᱥ ᱢᱮᱱᱟᱜᱼᱟ? ᱱᱮᱠᱥᱴ ᱢᱮᱪ ᱯᱟᱞᱮ 24 ᱛᱟᱹᱨᱤᱠᱷ᱾ 24 ᱛᱟᱹᱨᱤᱠᱷ, ᱟᱪᱪᱷᱟ, ᱴᱷᱤᱠ ᱜᱮᱭᱟ᱾ ᱴᱷᱤᱠ ᱜᱮᱭᱟ ᱨᱟᱢᱩ ᱫᱟ᱾ ᱴᱷᱤᱠ ᱜᱮᱭᱟ᱾ ᱛᱮᱦᱮᱧᱟᱜ ᱴᱮᱱᱴᱚ ᱯᱩᱥᱤ ᱴᱤᱢ ᱛᱮ ᱱᱩᱭ ᱤᱱᱰᱤᱭᱟ ᱵᱟᱦᱨᱮ ᱯᱞᱮᱭᱟᱨ ᱮ ᱠᱷᱮᱞ ᱠᱮᱜᱼᱟ ᱛᱟᱵᱚᱱ᱾ ᱟᱞᱮᱠᱥ, ᱟᱨ ᱟᱞᱮᱠᱥ᱾ नाम? Alex, Alex. Alex, yeah. अच्छा, आपका कंट्री? नाइजीरिया। Country, Nigeria. Yeah, Nigeria. अच्छा, और अभी होम टाउन, अभी मतलब क्या बोलेंगे? दिल्ली, दिल्ली, दिल्ली। अच्छा, अच्छा। You return Delhi, no, no? No, no, going to Tatanagar. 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 अच्छा, ठीक है। नेक्स्ट मैच के लिए बेस्ट ऑफ लक। Okay. Next match 24 तारीख, 24। Okay, okay. हाँ, ठीक, ठीक है ब्रो। ठीक। The next day. ᱟᱨ ᱛᱟᱵᱚᱱ ᱛᱮᱦᱮᱧ ᱫᱚ ᱱᱟᱦᱟᱜ 22 ᱛᱟᱹᱨᱤᱠᱷ ᱠᱟᱱᱟ, ᱢᱮᱱᱫᱚ ᱱᱟᱦᱟᱜ ᱥᱩᱠᱩᱨᱵᱟᱨ, ᱟᱨ ᱴᱟᱭᱤᱢ ᱫᱚ ᱱᱟᱦᱟᱜ 9:31 ᱛᱟᱵᱚᱱ᱾ ᱟᱨ ᱱᱟᱥᱮᱱᱟᱜ ᱥᱮᱛᱟᱜ ᱠᱟᱱᱟ ᱪᱚ ᱵᱟᱝᱟ, ᱵᱟᱵᱟ ᱟᱨ ᱟᱭᱳ ᱛᱟᱹᱠᱤᱱ ᱫᱚ ᱵᱟᱹᱫᱽ ᱵᱟᱹᱭᱦᱟᱹᱲ ᱠᱤᱱ ᱩᱴᱷᱟᱹᱣ ᱥᱟᱹᱨᱤ ᱩᱛᱟᱹᱨᱚᱜ ᱠᱟᱱᱟ᱾ ᱚᱲᱟᱜ ᱨᱮᱫᱚ ᱱᱤᱛᱚᱜ ᱮᱠᱞᱟ ᱜᱮ ᱢᱤᱱᱟᱹᱧᱟ, ᱟᱨ ᱤᱧ ᱠᱷᱚᱱᱟᱜ ᱦᱩᱰᱤᱧ ᱵᱤᱴᱤ ᱦᱚᱸ ᱱᱟᱦᱟᱜ ᱥᱮᱱ ᱮᱱᱟᱭ ᱠᱚᱞᱮᱡᱽ᱾ ᱟᱫᱚ ᱱᱤᱛᱚᱜ ᱱᱟᱦᱟᱜ ᱤᱧ ᱦᱚᱸ ᱢᱤᱫ ᱥᱮᱫ ᱤᱧ ᱥᱮᱱᱚᱜ ᱞᱟᱹᱜᱤᱫ, ᱯᱩᱨᱟᱹ ᱥᱟᱡ ᱥᱟᱯᱲᱟᱣ ᱨᱮᱰᱤ ᱦᱩᱭᱱᱟ ᱛᱟᱵᱚᱱ᱾ ᱟᱨ ᱮᱸᱰᱮ ᱦᱚᱸ ᱵᱟᱢ ᱥᱮᱱᱚᱜ ᱛᱮᱦᱚᱸ ᱵᱟᱭ ᱜᱟᱱᱚᱜ ᱠᱟᱱᱟ, ᱟᱨ ᱱᱤᱦᱟᱹᱛ ᱠᱚ ᱢᱤᱛᱟᱹᱧ ᱠᱟᱱᱟ, "ᱦᱤᱡᱩᱜ ᱢᱮᱜᱮ ᱟᱨ ᱦᱤᱡᱩᱜ ᱢᱮᱜᱮ᱾" ᱮᱱᱠᱷᱟᱱ ᱟᱠᱚᱣᱟᱜ ᱠᱟᱛᱷᱟ ᱦᱚᱸ ᱫᱚᱦᱚ ᱦᱩᱭᱩᱜ ᱠᱟᱱᱟ, ᱟᱠᱚᱣᱟᱜ ᱢᱚᱱᱮ ᱦᱚᱸ ᱡᱮᱢᱚᱱ ᱚᱱᱟ ᱨᱟᱹᱥᱠᱟᱹ ᱢᱚᱱᱮᱛᱮ ᱡᱟᱦᱟᱸ ᱠᱚ ᱢᱤᱛᱟᱹᱧ ᱠᱟᱱᱟ, ᱟᱠᱚᱣᱟᱜ ᱢᱚᱱᱮ ᱦᱚᱸ ᱵᱟᱹᱧ ᱠᱟᱹᱦᱤᱥ ᱦᱚᱪᱚᱣᱟᱜ ᱠᱟᱱᱟ᱾ ᱟᱫᱚ ᱚᱱᱟ ᱦᱤᱥᱟᱹᱵ ᱛᱮ ᱱᱟᱦᱟᱜ ᱱᱤᱛᱚᱜ ᱥᱟᱡ ᱥᱟᱯᱲᱟᱣ ᱨᱮᱰᱤ ᱱᱟᱹᱧ, ᱚᱰᱚᱠᱚᱜ ᱞᱟᱹᱜᱤᱫ ᱱᱟᱦᱟᱜ ᱤᱧ ᱛᱟᱵᱚᱱ᱾ ᱟᱨ ᱤᱧᱟᱹᱜ ᱵᱟᱭᱤᱠ ᱛᱮᱜᱮ ᱱᱟᱦᱟᱜ ᱤᱧ ᱥᱮᱱᱚᱜᱼᱟ ᱛᱟᱵᱚᱱ᱾ ᱟᱨ ᱱᱚᱣᱟ ᱜᱟᱹᱰᱤ ᱢᱟ ᱛᱟᱵᱚᱱ ᱱᱚᱜᱼᱚᱭ ᱱᱚᱝᱠᱟ ᱱᱟᱦᱟᱜ, ᱢᱟᱱᱮ ᱟᱹᱰᱤ ᱫᱤᱱ ᱦᱩᱭᱱᱟ, ᱢᱟᱨᱮ ᱜᱮ ᱧᱮᱞᱚᱜ ᱠᱟᱱᱟ ᱛᱟᱵᱚᱱ᱾ ᱟᱨ ᱥᱤᱴ ᱵᱟᱹᱧ ᱵᱚᱫᱚᱞ ᱟᱠᱟᱫᱼᱟ᱾ ᱛᱮᱦᱮᱧ ᱫᱚ ᱱᱟᱦᱟᱜ ᱯᱩᱨᱟᱹᱯᱩᱨᱤ ᱴᱷᱟᱹᱣᱠᱟᱹᱧ ᱵᱚᱫᱚᱞᱟ᱾ ᱟᱨ ᱱᱮᱠᱥᱴ ᱵᱷᱤᱰᱤᱭᱳ ᱠᱷᱚᱱᱟᱜ ᱫᱚ ᱱᱟᱦᱟᱜ ᱟᱨ ᱥᱤᱴ ᱫᱚ, ᱢᱟᱱᱮ ᱚᱲᱮᱡ ᱥᱤᱴ ᱫᱚ ᱱᱟᱦᱟᱜ ᱵᱟᱹᱧ ᱫᱮᱠᱷᱟᱣ ᱟᱯᱮᱭᱟ ᱛᱟᱵᱚᱱ᱾ ᱟᱫᱚ ᱱᱚᱜᱼᱚᱭ ᱱᱚᱣᱟ ᱜᱟᱹᱰᱤ ᱛᱮᱜᱮ ᱱᱟᱦᱟᱜ ᱤᱧ ᱥᱮᱱᱚᱜᱼᱟ ᱛᱟᱵᱚᱱ, ᱤᱧᱟᱹᱜ ᱥᱟᱫᱚᱢ ᱛᱮᱜᱮᱧ ᱠᱟᱢᱥᱟ ᱥᱮᱴᱮᱨᱚᱜᱼᱟ᱾ ᱟᱫᱚ ᱴᱷᱤᱠ ᱜᱮᱭᱟ, ᱵᱷᱤᱰᱤᱭᱳ ᱨᱮ ᱡᱚᱲᱟᱣ ᱛᱟᱦᱮᱱ ᱯᱮ, ᱤᱱᱴᱟᱨᱮᱥᱴᱤᱝ ᱫᱷᱟᱨᱟ ᱵᱷᱤᱰᱤᱭᱳ ᱱᱟᱜ ᱦᱩᱭᱩᱜᱼᱟ᱾ ᱟᱨ ᱪᱮᱫ ᱞᱟᱹᱜᱤᱫ ᱛᱮ ᱱᱟᱜ ᱤᱧ ᱥᱮᱱᱚᱜ ᱠᱟᱱᱟ, ᱚᱱᱟ ᱱᱟᱜ ᱠᱤᱪᱷᱩ ᱟᱯᱮ ᱦᱚᱸᱯᱮ ᱴᱷᱤᱠᱟᱹ ᱜᱚᱫ ᱫᱟᱲᱮᱭᱟᱜ ᱠᱟᱱᱟ ᱯᱟᱞᱮ ᱛᱷᱟᱢᱮᱞ ᱠᱚ ᱱᱟᱜ ᱧᱮᱞ ᱛᱮ ᱛᱟᱵᱚᱱ᱾ ᱟᱫᱚ ᱴᱷᱤᱠ ᱜᱮᱭᱟ, ᱢᱟ ᱡᱚᱲᱟᱣ ᱛᱟᱦᱮᱱ ᱯᱮ ᱟᱨ ᱚᱰᱚᱠ ᱩᱛᱟᱹᱨᱚᱜ ᱠᱟᱹᱱᱟᱹᱧ ᱤᱧ ᱦᱚᱸ᱾ ᱟᱨ PGMD Soren ᱠᱚᱲᱟ ᱥᱟᱞᱟᱜ ᱱᱟᱜ ᱞᱤᱧ ᱚᱰᱚᱠ ᱟᱠᱟᱱᱟ᱾ ᱟᱨ ᱟᱹᱰᱤ ᱫᱤᱱ ᱯᱚᱨᱮ ᱱᱩᱭ ᱥᱟᱞᱟᱜ ᱦᱚᱸ ᱧᱟᱯᱟᱢ ᱦᱩᱭᱩᱜ ᱠᱟᱱᱟ᱾ ᱟᱫᱚ ᱥᱟᱶ ᱥᱟᱶ ᱥᱮᱱᱚᱜ ᱠᱟᱱᱟᱞᱤᱧ᱾ ᱟᱨ ᱛᱟᱵᱚᱱ ᱚᱱᱮ ᱚᱱᱠᱟᱱᱟᱜ ᱦᱮᱡ ᱥᱮᱴᱮᱨ ᱠᱟᱛᱮ ᱱᱚᱰᱮ ᱠᱚ ᱫᱟᱨᱟᱢ ᱫᱟᱜ ᱠᱤᱫᱤᱧᱟ᱾ ᱟᱨ ᱱᱟᱣᱟ ᱱᱟᱦᱟᱜ ᱥᱯᱳᱨᱴ ᱫᱚᱠᱟᱱ ᱱᱟᱦᱟᱜ ᱱᱚᱰᱮ ᱳᱯᱮᱱᱤᱝ ᱱᱟᱦᱟᱜ ᱦᱩᱭᱱᱟ ᱛᱟᱵᱚᱱ᱾ ᱟᱨ ᱤᱧᱟᱹᱜ ᱫᱚ ᱱᱟᱦᱟᱜ ᱵᱟᱝᱟ ᱛᱟᱵᱚᱱ, ᱱᱩᱭᱟᱜ ᱱᱟᱦᱟᱜ᱾ ᱟᱨ ᱱᱩᱭ ᱫᱚ ᱱᱟᱦᱟᱜ ᱟᱞᱮ ᱟᱹᱛᱩ ᱥᱩᱨ, ᱢᱮᱱᱫᱚ ᱱᱟᱦᱟᱜ ᱴᱮᱱᱴᱚᱯᱚᱥᱤ ᱟᱹᱛᱩ ᱨᱤᱱᱤᱡ ᱠᱟᱱᱟᱭ ᱱᱟᱦᱟᱜ᱾ ᱟᱨ ᱱᱚᱣᱟ ᱫᱚ ᱱᱟᱦᱟᱜ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱠᱟᱨᱜᱤᱞ ᱪᱷᱚᱠᱚ᱾ ᱟᱨ ᱱᱚᱣᱟ ᱫᱚᱠᱟᱱ ᱢᱟ ᱱᱟᱦᱟᱜ ᱚᱱᱮ ᱚᱱᱠᱟ ᱧᱮᱞ ᱥᱟᱸᱜᱮ ᱠᱮᱫ ᱜᱮᱭᱟ ᱱᱟᱦᱟᱜ ᱯᱮ, ᱢᱮᱱᱫᱚ ᱱᱟᱦᱟᱜ ᱱᱚᱣᱟ ᱫᱚ ᱱᱟᱦᱟᱜ ᱥᱯᱳᱨᱴ ᱫᱚᱠᱟᱱ ᱠᱟᱱᱟ ᱛᱟᱵᱚᱱ, ᱱᱟᱣᱟ ᱜᱮ ᱱᱟᱦᱟᱜ ᱛᱮᱦᱮᱧ ᱳᱯᱮᱱᱤᱝ ᱠᱮᱜᱼᱟ᱾ ᱟᱫᱚ ᱱᱮᱛᱟᱨ ᱢᱟᱱᱮ ᱯᱮᱲᱟ ᱨᱩᱯ ᱛᱮᱠᱚ ᱦᱚᱦᱚ ᱟᱹᱫᱤᱧ ᱛᱮ ᱱᱟᱦᱟᱜ ᱚᱱᱮ ᱚᱱᱠᱟ ᱜᱮᱫ ᱵᱟᱲᱟ ᱦᱩᱭᱱᱟ ᱯᱷᱤᱛᱟᱹ ᱠᱚ ᱛᱟᱵᱚᱱ᱾ ᱟᱫᱚ ᱮᱠᱪᱩᱭᱮᱞᱤ ᱤᱧ ᱫᱚ ᱵᱟᱹᱧ ᱦᱤᱡᱩᱜ ᱠᱟᱱᱟ ᱛᱟᱦᱮᱸᱫ, ᱟᱫᱚ ᱩᱱᱠᱩ ᱢᱤᱛᱟᱹᱧ ᱠᱟᱱᱟ, "ᱟᱢ ᱦᱤᱡᱩᱜ ᱠᱷᱟᱱ ᱪᱮᱦᱨᱟ ᱧᱚᱜᱚᱜᱼᱟ ᱠᱟᱹᱴᱤᱡ, ᱢᱟᱱᱮ ᱥᱟᱹᱜᱩᱱ ᱫᱷᱟᱨᱟ ᱦᱚᱲ ᱠᱟᱱᱟᱢ, ᱟᱢ ᱠᱟᱹᱴᱤᱡ ᱦᱮᱡ ᱧᱚᱜᱚᱜ ᱢᱮ ᱠᱟᱹᱴᱤᱡ", ᱢᱟᱱᱮ ᱪᱮᱫ ᱤᱧ ᱢᱮᱱᱟ, ᱚᱱᱟ ᱦᱤᱥᱟᱹᱵ ᱛᱮ ᱱᱟᱦᱟᱜ ᱱᱩᱠᱩᱣᱟᱜ ᱠᱟᱛᱷᱟ ᱫᱚᱦᱚ ᱤᱫᱤ ᱛᱮ ᱱᱟᱦᱟᱜ ᱤᱧ ᱦᱚᱸ ᱱᱚᱰᱮᱧ ᱦᱮᱡ ᱠᱟᱛᱮ ᱱᱟᱦᱟᱜ ᱱᱩᱠᱩᱣᱟᱜ ᱠᱟᱛᱷᱟᱧ ᱟᱸᱡᱚᱢ ᱠᱮᱫ ᱛᱮ ᱱᱟᱦᱟᱜ ᱯᱷᱤᱛᱟᱹ ᱠᱚ ᱜᱮᱫ ᱦᱩᱭᱱᱟ ᱟᱨ ᱱᱟᱣᱟ ᱥᱯᱳᱨᱴ ᱫᱚᱠᱟᱱ ᱦᱚᱸ ᱱᱟᱦᱟᱜ ᱳᱯᱮᱱᱤᱝ ᱦᱩᱭᱱᱟ᱾ ᱠᱷᱟᱱ ଦୋକାନ ଟା ନୂଆ ହେଇଛି କାରଗିଲ ଛକରେ। ଆଚ୍ଛା, ଆଉ ମାନେ ସବୁ ଜିନିଷ, ସ୍ପୋର୍ଟର ସାମାନ ସବୁ ଜିନିଷ ଏଠି ମିଳେ ନା? ସବୁ ମିଳେ। ସବୁ ମାନେ ଫୁଟବଲର ନା କ୍ରିକେଟର ବି? ଦୁଇଟା, ଦୁଇଟା, ସବୁ। ଦୁଇଟା, ବ୍ୟାଡମିଣ୍ଟନ, ଭଲି, କ୍ରିକେଟ, ଫୁଟବଲ, ଟୋଟାଲ ସବୁ। ଟୋଟାଲ ସବୁ ମିଳେ, ମାନେ ଠିକ ଦାମରେ? ହଁ, ଠିକ ଦାମରେ। ଆଚ୍ଛା, ଆଜି ଓପନିଂ ହେଇଛି, ଆଉ ଯେତିକି ମାନେ ଫୁଟବଲ ଖେଳ ସାମାନ ସବୁ ଅଣା ହେଇଛି? ହଁ, ସବୁ ଅଣା ସବୁ ହେଇଛି। ମାଲ ପୁରା ରେଡି ଅଛି? ହଁ, ପୁରା ରେଡି। ᱟᱪᱪᱷᱟ, ᱴᱷᱤᱠ ᱟᱪᱷᱮ, ᱛᱟᱦᱞᱮ ᱟᱥᱚᱱᱛᱩ, ᱦᱤᱡᱩᱜ ᱯᱮ ᱟᱨ ᱱᱚᱣᱟ ᱫᱚᱠᱟᱱ ᱠᱷᱚᱱᱟᱜ, ᱱᱚᱣᱟ ᱫᱚᱠᱟᱱ ᱨᱮ ᱵᱷᱤᱡᱤᱴ ᱤᱫᱤ ᱯᱮ᱾ ᱱᱚᱣᱟ ᱫᱚᱠᱟᱱ ᱨᱮᱱᱟᱜ ᱞᱳᱠᱮᱥᱚᱱ ᱫᱚ ᱦᱩᱭᱩᱜ ᱠᱟᱱᱟ ᱠᱟᱨᱜᱤᱞ ᱪᱷᱚᱠᱚ, ᱢᱮᱱᱫᱚ ᱱᱟᱦᱟᱜ ᱨᱟᱭᱨᱚᱝᱯᱩᱨ ᱠᱷᱚᱱᱟᱜ ᱱᱚᱣᱟ ᱫᱚ ᱟᱞᱮ ᱟᱹᱛᱩ ᱢᱟᱱᱮ ᱠᱮᱣᱡᱷᱚᱨ ᱨᱳᱰ, ᱱᱚᱣᱟ ᱵᱟᱫᱽᱲᱟ ᱪᱷᱚᱠᱚ ᱥᱩᱨ ᱨᱮ ᱱᱟᱦᱟᱜ, ᱱᱚᱣᱟ ᱠᱟᱨᱜᱤᱞ ᱪᱷᱚᱠᱚ ᱫᱚ ᱱᱟᱦᱟᱜ, ᱢᱮᱱᱫᱚ ᱱᱟᱦᱟᱜ ᱚᱡᱤᱛ ᱰᱷᱟᱵᱟ ᱥᱩᱨ ᱨᱮ ᱱᱟᱦᱟᱜ ᱱᱚᱣᱟ ᱫᱚᱠᱟᱱ ᱫᱚ ᱱᱟᱦᱟᱜ ᱳᱯᱮᱱᱤᱝ ᱦᱩᱭ ᱟᱠᱟᱱᱟ᱾ ᱛᱚ ᱴᱷᱤᱠ ᱚᱪᱷᱮ ᱛᱟᱦᱞᱮ᱾ ଆଉ ଯୋଉ ଯିଏ ସବସ୍କ୍ରାଇବ କରି ଆସିବ, ତାର ପାଇଁ ଆହୁରି ଡିସକାଉଣ୍ଟ ଅଧିକ ଅଛି। ᱟᱪᱪᱷᱟ᱾ ᱟᱨ ᱱᱚᱜᱼᱚ ᱱᱚᱝᱠᱟᱱᱟᱜ ᱥᱟᱢᱟᱱ ᱠᱚ ᱱᱟᱦᱟᱜ ᱟᱹᱜᱩ ᱟᱠᱟᱜᱼᱟ, ᱟᱨ ᱴᱷᱤᱠ ᱨᱮᱴ ᱰᱤᱥᱠᱟᱣᱩᱱᱴ ᱫᱚ ᱱᱟᱦᱟᱜ ᱯᱮ ᱧᱟᱢᱟᱭ ᱢᱮᱱᱮᱫᱼᱟ᱾ ᱟᱫᱚ ᱱᱟᱣᱟ ᱫᱚᱠᱟᱱ ᱦᱤᱥᱟᱹᱵ ᱛᱮ ᱠᱤᱪᱷᱤ ᱥᱳᱥᱟᱞ ᱢᱤᱰᱤᱭᱟ ᱨᱮᱦᱚᱸ ᱠᱤᱪᱷᱤ ᱟᱯᱮ ᱠᱚ ᱵᱟᱰᱟᱭ ᱥᱚᱫᱚᱨ ᱞᱟᱹᱜᱤᱫ ᱛᱮ ᱱᱟᱦᱟᱜ ᱱᱚᱣᱟ ᱵᱷᱤᱰᱤᱭᱳ ᱠᱚᱦᱚᱸ ᱠᱤᱪᱷᱤ ᱵᱮᱱᱟᱣ ᱦᱩᱭᱩᱜ ᱠᱟᱱᱟ ᱛᱟᱵᱚᱱ᱾ ᱟᱫᱚ ᱴᱷᱤᱠ ᱜᱮᱭᱟ ᱱᱟᱦᱟᱜ, ᱱᱚᱜᱼᱚᱭ ᱱᱚᱣᱟ ᱜᱤᱯᱷᱴ ᱮ ᱤᱢᱟᱹᱧ ᱠᱟᱱᱟ ᱟᱨ ᱠᱩᱥᱤᱧ ᱵᱩᱡᱷᱟᱹᱣᱮᱫᱼᱟ᱾ ᱛᱚ ᱴᱷᱤᱠ ᱜᱮᱭᱟ ᱢᱟ, ᱟᱨ ᱟᱹᱰᱤ ᱥᱟᱨ ᱥᱟᱹᱜᱩᱱ ᱛᱮᱜᱮ ᱱᱟᱦᱟᱜ ᱱᱚᱣᱟ ᱫᱚᱠᱟᱱ ᱡᱷᱤᱡ ᱥᱟᱹᱜᱩᱱ ᱦᱩᱭᱱᱟ᱾ ᱱᱚᱣᱟ ᱥᱯᱳᱨᱴ ᱫᱚᱠᱟᱱ ᱨᱮᱱᱟᱜ ᱜᱮ ᱱᱟᱦᱟᱜ ᱱᱚᱜᱼᱚᱭ ᱵᱮᱱᱚᱨ ᱠᱟᱱᱟ ᱛᱟᱵᱚᱱ᱾ ᱟᱨ ᱢᱚᱭᱩᱨᱵᱷᱚᱸᱡᱽ ᱥᱯᱳᱨᱴ ᱫᱚᱠᱟᱱ ᱱᱟᱦᱟᱜ ᱱᱚᱣᱟ ᱫᱚᱠᱟᱱ ᱨᱮᱱᱟᱜ ᱧᱩᱛᱩᱢ ᱫᱚ᱾ ᱟᱨ ᱱᱟᱛᱮ ᱫᱚ ᱱᱟᱦᱟᱜ ᱛᱟᱵᱚᱱ ᱨᱟᱭᱨᱚᱝᱯᱩᱨ, ᱟᱨ ᱱᱚᱝᱠᱟᱛᱮ ᱡᱟᱦᱟᱸ ᱢᱮᱱ ᱨᱳᱰ ᱱᱟᱦᱟᱜ, ᱱᱚᱣᱟ ᱫᱚ ᱛᱟᱵᱚᱱ ᱥᱮᱱ ᱟᱠᱟᱱᱟ ᱠᱮᱣᱚᱱᱡᱷᱚᱨ᱾ ᱦᱳᱭ, ᱟᱨ ᱱᱚᱰᱮ ᱠᱷᱚᱱᱟᱜ ᱥᱩᱨ ᱜᱮᱭᱟ ᱟᱞᱮ ᱚᱲᱟᱜ ᱦᱚᱸ, ᱟᱨ ᱚᱱᱟ ᱦᱤᱥᱟᱹᱵ ᱛᱮ ᱤᱧ ᱦᱚᱸ ᱠᱚ ᱱᱮᱣᱛᱟ ᱠᱤᱫᱤᱧ ᱛᱮ ᱱᱚᱰᱮᱧ ᱦᱮᱡ ᱥᱮᱴᱮᱨ ᱮᱱᱟ᱾ ᱟᱨ ᱱᱚᱜᱼᱚᱭ ᱱᱚᱝᱠᱟᱱᱟᱜ ᱫᱚᱠᱟᱱ ᱫᱚ ᱛᱟᱵᱚᱱ᱾ 2 days later. ᱟᱨ ᱛᱟᱵᱚᱱ ᱛᱮᱦᱮᱧ ᱫᱚ ᱱᱟᱦᱟᱜ 24 ᱛᱟᱹᱨᱤᱠᱷ ᱠᱟᱱᱟ, ᱢᱮᱱᱫᱚ ᱱᱟᱦᱟᱜ ᱨᱚᱵᱤᱵᱟᱨ, ᱴᱟᱭᱤᱢ ᱥᱟᱰᱮᱭᱮᱱᱟ 5ᱴᱟ 42 ᱟᱹᱭᱩᱵᱚᱜ ᱪᱮᱛᱟᱱ ᱨᱮ ᱱᱟᱦᱟᱜ ᱢᱮᱱᱟᱜᱼᱟ᱾ ᱟᱨ 22 ᱛᱟᱹᱨᱤᱠᱷ ᱦᱤᱞᱳᱜ ᱢᱟ ᱛᱟᱵᱚᱱ ᱚᱱᱮ ᱚᱱᱠᱟ ᱱᱟᱦᱟᱜ ᱥᱯᱳᱨᱴ ᱫᱚᱠᱟᱱ ᱡᱷᱤᱡ ᱥᱟᱹᱜᱩᱱ ᱠᱟᱛᱮᱫ ᱤᱧ ᱦᱚᱸ ᱨᱟᱭᱨᱚᱝᱯᱩᱨ ᱵᱟᱡᱟᱨᱤᱧ ᱩᱴᱷᱟᱹᱣᱮᱱᱟ, ᱢᱮᱱᱫᱚ ᱱᱟᱦᱟᱜ ᱠᱚᱪᱨᱤ, ᱤᱧ ᱟᱨ ᱵᱟᱵᱟ ᱟᱨ ᱛᱮᱧᱟᱝ ᱯᱮ ᱦᱚᱲ ᱱᱟᱦᱟᱜ ᱞᱮ ᱩᱴᱷᱟᱹᱣ ᱞᱮᱱᱟ᱾ ᱮᱸᱰᱮ ᱠᱟᱹᱢᱤ ᱛᱟᱦᱮᱸ ᱧᱚᱜ ᱞᱮᱱᱟ ᱤᱢᱯᱚᱨᱴᱮᱱᱴ ᱫᱷᱟᱨᱟ, ᱚᱱᱟ ᱦᱤᱥᱟᱹᱵ ᱛᱮ ᱱᱟᱦᱟᱜ ᱮᱸᱰᱮ ᱦᱚᱸ ᱟᱹᱭᱩᱵ ᱩᱛᱟᱹᱨ ᱮᱱ ᱛᱟᱞᱮ, ᱤᱱᱟᱹ ᱦᱤᱞᱳᱜ ᱵᱷᱤᱰᱤᱭᱳ ᱵᱟᱹᱧ ᱵᱮᱱᱟᱣ ᱫᱟᱲᱮᱭᱟᱜᱼᱟ ᱱᱟᱦᱟᱜ᱾ ᱟᱨ ᱦᱚᱞᱟ ᱫᱚ 23 ᱛᱟᱹᱨᱤᱠᱷ, ᱦᱚᱞᱟ ᱫᱚ ᱛᱟᱵᱚᱱ ᱢᱮᱰᱤᱠᱮᱞᱤᱧ ᱥᱮᱱ ᱧᱚᱜ ᱞᱮᱱᱟ᱾ ᱟᱨ ᱢᱮᱰᱤᱠᱮᱞ ᱠᱷᱚᱱᱟᱜ ᱦᱚᱸ ᱪᱮᱠᱚᱯ ᱵᱟᱲᱟ ᱧᱚᱜ ᱮᱱᱟᱹᱧ, ᱟᱨ ᱮᱸᱰᱮ ᱠᱷᱚᱱᱟᱜ ᱦᱚᱸ ᱟᱹᱰᱤ ᱞᱮᱴ ᱛᱮᱜᱤᱧ ᱦᱮᱡ ᱮᱱᱟ᱾ ᱟᱨ ᱦᱚᱞᱟ ᱢᱟᱫᱷᱮᱨ ᱢᱟ ᱛᱟᱵᱚᱱ ᱟᱞᱮ ᱥᱮᱫ ᱢᱟ ᱟᱹᱰᱤ ᱠᱚᱰᱨᱟ ᱫᱟᱜ ᱮ ᱧᱩᱨᱮᱜᱼᱟ, ᱢᱟᱱᱮ ᱜᱚᱴᱟ ᱫᱷᱟᱨᱟ ᱜᱮ ᱚᱱᱠᱟ ᱫᱚ ᱱᱟᱦᱟᱜ ᱦᱚᱞᱟ ᱢᱟᱫᱷᱮᱨ ᱠᱚᱫᱚ ᱫᱟᱜ ᱮ ᱧᱩᱨ ᱟᱠᱟᱫᱼᱟ᱾ ᱟᱫᱚ ᱱᱤᱛᱚᱜ ᱫᱚ ᱱᱟᱦᱟᱜ ᱯᱷᱟᱫᱟ ᱫᱚ ᱵᱟᱭ ᱯᱷᱟᱫᱟ ᱟᱠᱟᱫ, ᱨᱤᱢᱤᱞ ᱫᱚ ᱨᱤᱢᱤᱞ ᱟᱠᱟᱫ ᱜᱮᱭᱟ᱾ ᱟᱫᱚ ᱱᱤᱛᱚᱜ ᱫᱚ ᱱᱟᱦᱟᱜ ᱫᱟᱜ ᱫᱚ ᱱᱟᱦᱟᱜ ᱵᱟᱭ ᱧᱩᱨᱮᱜᱼᱟ᱾ ᱟᱫᱚ ᱱᱤᱛᱚᱜ ᱫᱚ ᱟᱞᱮ ᱟᱹᱛᱩ ᱜᱚᱰᱟ ᱥᱮᱫ ᱤᱧ ᱦᱮᱡ ᱧᱚᱜ ᱟᱠᱟᱱᱟ ᱫᱟᱬᱟ ᱯᱷᱟᱲᱜᱟᱨ ᱞᱮᱠᱟ, ᱟᱨ ᱵᱚᱞ ᱠᱚᱦᱚᱸ ᱵᱟᱹᱧ ᱮᱱᱮᱡ ᱫᱟᱲᱮᱭᱟᱜ ᱠᱟᱱᱟ, ᱯᱩᱨᱟᱹ ᱯᱨᱚᱯᱚᱨᱞᱤ ᱵᱟᱹᱧ ᱴᱷᱤᱠ ᱩᱛᱟᱹᱨ ᱟᱠᱟᱱ ᱛᱟᱦᱮᱸᱱᱟ ᱛᱟᱵᱚᱱ᱾ ᱟᱨ ᱮᱱᱮᱡ ᱢᱟ ᱟᱹᱰᱤ ᱥᱚᱠᱛᱚ ᱜᱮ ᱥᱟᱱᱟ ᱠᱟᱱᱟ, ᱵᱚᱞ ᱮᱱᱮᱡ ᱠᱚᱲᱟ ᱱᱚᱜᱼᱚᱭ ᱱᱚᱝᱠᱟ ᱤᱧ ᱠᱷᱩᱵᱽᱨᱟᱹ ᱰᱮᱢᱮᱡᱽ ᱛᱮ ᱟᱹᱰᱤ ᱢᱩᱥᱠᱤᱞ ᱨᱮᱜᱮ ᱢᱤᱱᱟᱹᱧᱟ᱾ ᱟᱫᱚ ᱴᱷᱤᱠ ᱫᱚ ᱱᱟᱦᱟᱜ ᱤᱧ ᱴᱷᱤᱠ ᱡᱟᱣᱨᱟᱜ ᱠᱟᱱᱟ ᱱᱤᱛᱚᱜ ᱫᱚ ᱱᱟᱦᱟᱜ, ᱟᱫᱚ ᱯᱩᱨᱟᱹᱯᱩᱨᱤ ᱩᱛᱟᱹᱨ ᱫᱚ ᱵᱟᱹᱧ ᱴᱷᱤᱠ ᱟᱠᱟᱱᱟ᱾ ᱟᱨ ᱠᱤᱪᱷᱩ ᱫᱤᱱ, ᱢᱟᱱᱮ ᱵᱟᱨ ᱯᱮ ᱫᱤᱱ ᱢᱟᱲᱟᱝ ᱨᱮ ᱦᱟᱱᱛᱮ ᱱᱟᱛᱮ ᱟᱨᱦᱚᱸᱧ ᱫᱟᱬᱟ ᱧᱚᱜ ᱠᱮᱜᱼᱟ ᱥᱟᱺᱜᱤᱧ ᱥᱟᱺᱜᱤᱧ, ᱟᱨ ᱚᱱᱮ ᱚᱱᱠᱟ ᱱᱟᱦᱟᱜ ᱢᱚᱡᱽᱜᱟ ᱯᱷᱩᱴᱵᱚᱞ ᱴᱩᱨᱱᱟᱢᱮᱱᱴ ᱦᱚᱸ ᱥᱮᱱ ᱦᱩᱭ ᱞᱮᱱᱟ, ᱮᱸᱰᱮ ᱦᱚᱸ ᱫᱟᱜ ᱨᱮ ᱠᱤᱪᱷᱩᱧ ᱞᱚᱦᱚᱫ ᱧᱚᱜ ᱮᱱᱟ᱾ ᱚᱱᱟ ᱦᱤᱥᱟᱹᱵ ᱛᱮ ᱱᱟᱦᱟᱜ ᱦᱚᱞᱟ ᱟᱨᱦᱚᱸ ᱢᱮᱰᱤᱠᱮᱞᱤᱧ ᱥᱮᱱ ᱧᱚᱜ ᱞᱮᱱᱟ᱾ ᱟᱫᱚ ᱚᱱᱠᱟ ᱫᱚ ᱱᱟᱦᱟᱜ ᱨᱤᱯᱳᱨᱴ ᱠᱚᱢᱟ ᱴᱷᱤᱠ ᱫᱷᱟᱨᱟ ᱜᱮ ᱱᱟᱦᱟᱜ, ᱚᱰᱚᱠᱚᱜ ᱠᱟᱱᱟ ᱛᱟᱵᱚᱱ᱾ ᱟᱫᱚ ᱯᱨᱚᱯᱚᱨᱞᱤ ᱵᱟᱹᱧ ᱴᱷᱤᱠ ᱩᱛᱟᱹᱨ ᱟᱠᱟᱱᱟ᱾ ᱟᱫᱚ ᱚᱱᱮ ᱚᱱᱠᱟ ᱛᱤᱱᱟᱹᱜ ᱞᱚᱜᱚᱱᱤᱧ ᱵᱮᱥᱚᱜ, ᱤᱱᱟᱹᱜ ᱞᱚᱜᱚᱱ ᱢᱚᱭᱫᱟᱱ ᱨᱤᱧ ᱟᱬᱜᱚᱱᱟ, ᱯᱨᱮᱠᱴᱤᱥ ᱨᱤᱠᱚᱵᱷᱟᱨᱤ ᱠᱟᱛᱮᱫ ᱱᱟᱦᱟᱜ ᱛᱟᱵᱚᱱ᱾ ᱟᱫᱚ ᱱᱚᱜᱼᱚᱭ ᱱᱚᱝᱠᱟ ᱱᱟᱦᱟᱜ ᱜᱚᱰᱟ ᱨᱮ ᱴᱟᱭᱤᱢ ᱯᱟᱥ ᱞᱮᱠᱟ ᱱᱤᱛᱚᱜ ᱟᱹᱭᱩᱵ ᱵᱮᱲᱟ ᱦᱮᱡ ᱦᱩᱭ ᱟᱠᱟᱱᱟ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱦᱚᱸ ᱡᱟᱹᱥᱛᱤ ᱵᱟᱝ ᱞᱟᱢᱵᱟ ᱠᱟᱛᱮᱫ ᱱᱚᱰᱮᱧ ᱢᱩᱪᱟᱹᱫ ᱠᱟᱜ ᱠᱟᱱᱟ᱾ ᱟᱨ ᱱᱮᱠᱥᱴ ᱵᱷᱤᱰᱤᱭᱳ ᱨᱮᱱᱟᱜ ᱵᱚᱱ ᱧᱟᱯᱟᱢᱟ᱾ ᱢᱩᱪᱟᱹᱫ ᱨᱮ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾